ᱡᱷᱟᱲᱠᱷᱚᱸᱰ ᱨᱮᱱ ᱥᱤᱮᱢ ᱦᱮᱢᱚᱱᱛ ᱥᱚᱨᱮᱱ ᱛᱮᱦᱮᱧ ᱟᱹᱭᱩᱵ ᱵᱤᱨ ᱨᱟᱸᱪᱤ ᱵᱷᱟᱜᱚᱞᱯᱩᱨ ᱵᱚᱱᱟᱧᱪᱚᱞ ᱮᱠᱥᱯᱨᱮᱥ ᱛᱮ ᱥᱟᱦᱮᱵᱽᱜᱚᱸᱡᱽ ᱞᱟᱹᱜᱤᱫ ᱛᱮ ᱩᱰᱩᱠ ᱟᱠᱟᱱᱟᱭ᱾ ᱥᱤᱮᱢ ᱦᱮᱢᱚᱱᱛ ᱥᱚᱨᱮᱱ 30 ᱡᱩᱱ ᱦᱩᱞ ᱢᱟᱦᱟ ᱵᱟᱵᱚᱫ ᱛᱮ ᱥᱟᱦᱮᱵᱽᱜᱚᱸᱡᱽ ᱨᱮᱱᱟᱜ ᱵᱷᱚᱜᱽᱱᱟᱰᱤ ᱨᱮ ᱦᱩᱭᱩᱜᱚᱜ ᱠᱟᱱ ᱡᱟᱦᱟᱸ ᱠᱟᱹᱢᱤ ᱦᱚᱨᱟ, ᱚᱸᱰᱮ ᱥᱮᱴᱮᱨᱚᱜ ᱞᱟᱹᱜᱤᱫ ᱛᱮᱜᱮ ᱪᱟᱞᱟᱜ ᱠᱟᱱᱟᱭ᱾ ᱡᱷᱟᱲᱠᱷᱚᱸᱰ ᱯᱚᱱᱚᱛ ᱨᱤᱱᱤᱡ ᱥᱤᱨᱟᱹ ᱢᱚᱱᱛᱨᱤ ᱦᱮᱢᱚᱱᱛ ᱥᱚᱨᱮᱱ ᱛᱤᱦᱤᱧ ᱟᱹᱭᱩᱵ ᱵᱤᱨ ᱨᱟᱸᱪᱤ ᱵᱷᱟᱜᱚᱞᱯᱩᱨ ᱵᱚᱱᱟᱧᱪᱚᱞ ᱮᱠᱥᱯᱨᱮᱥ ᱛᱮ ᱥᱟᱦᱮᱵᱽᱜᱚᱸᱡᱽ ᱞᱟᱹᱜᱤᱫ ᱛᱮ ᱩᱰᱩᱠ ᱠᱟᱱᱟᱭ᱾ ᱪᱮᱫᱟᱜ ᱥᱮ ᱜᱟᱯᱟ ᱥᱟᱦᱮᱵᱽᱜᱚᱸᱡᱽ ᱨᱮᱭᱟᱜ ᱵᱷᱚᱜᱽᱱᱟᱰᱤ ᱨᱮ 30 ᱡᱩᱱ ᱦᱩᱞ ᱢᱟᱦᱟ ᱵᱟᱵᱚᱫ ᱛᱮ ᱥᱟᱯᱲᱟᱣ ᱟᱠᱟᱱ ᱵᱤᱨ ᱵᱟᱱᱴᱟ ᱥᱤᱫᱩ ᱠᱟᱹᱱᱦᱩ ᱢᱩᱨᱢᱩ ᱛᱟᱹᱠᱤᱱᱟᱜ ᱡᱟᱱᱟᱢ ᱟᱹᱛᱩ ᱵᱷᱚᱜᱽᱱᱟᱰᱤ ᱨᱮ ᱢᱤᱫ ᱠᱟᱹᱢᱤ ᱦᱚᱨᱟ ᱟᱨ ᱱᱚᱣᱟ ᱠᱟᱹᱢᱤ ᱦᱚᱨᱟ ᱨᱮ ᱥᱮᱞᱮᱫᱚᱜ ᱞᱟᱹᱜᱤᱫ ᱛᱮ ᱥᱤᱨᱟᱹ ᱢᱚᱱᱛᱨᱤ ᱦᱮᱢᱚᱱᱛ ᱥᱚᱨᱮᱱ ᱮ ᱪᱟᱞᱟᱜ ᱠᱟᱱᱟᱭ, ᱡᱟᱦᱟᱸ ᱨᱮ ᱪᱟᱞᱟᱣ ᱠᱟᱛᱮ ᱥᱤᱨᱟᱹ ᱢᱚᱱᱛᱨᱤ ᱦᱮᱢᱚᱱᱛ ᱥᱚᱨᱮᱱ ᱵᱤᱨ ᱵᱟᱱᱴᱟ ᱥᱤᱫᱩ ᱠᱟᱹᱱᱦᱩ ᱢᱩᱨᱢᱩ ᱛᱟᱹᱠᱤᱱ ᱢᱟᱹᱱ ᱟᱸᱡᱽᱞᱤ ᱪᱟᱞ ᱟᱹᱠᱤᱱᱟᱭ᱾ ᱥᱤᱨᱟᱹ ᱢᱚᱱᱛᱨᱤ ᱦᱮᱢᱚᱱᱛ ᱥᱚᱨᱮᱱ ᱛᱤᱦᱤᱧ ᱥᱮᱛᱟᱜ 5:30 ᱵᱟᱡᱟᱜ ᱚᱠᱛᱚ ᱵᱟᱨᱦᱟᱣᱟ ᱨᱮᱞᱣᱮ ᱥᱴᱮᱥᱚᱱ ᱨᱮ ᱯᱷᱮᱰᱚᱜ ᱟᱭ, ᱡᱟᱦᱟᱸ ᱨᱮ ᱩᱱᱤ ᱯᱟᱛᱱᱟ ᱯᱨᱚᱠᱷᱚᱸᱰ ᱨᱮ ᱢᱮᱱᱟᱜ ᱟᱠᱟᱫ ᱫᱷᱚᱨᱚᱢᱯᱩᱨ ᱨᱮ ᱟᱡᱟᱜ ᱚᱲᱟᱜ, ᱚᱱᱟ ᱨᱮ ᱪᱟᱞᱟᱣ ᱠᱟᱛᱮ ᱚᱸᱰᱮ ᱱᱟᱥᱮᱭᱟᱜ ᱡᱤᱨᱟᱹᱜ ᱟᱭ᱾ ᱛᱤᱦᱤᱧ ᱪᱟᱞᱟᱜ ᱢᱟᱲᱟᱝ ᱨᱮ ᱦᱮᱢᱚᱱᱛ ᱥᱚᱨᱮᱱ ᱪᱮᱫ ᱮ ᱞᱟᱹᱭ ᱠᱟᱜᱼᱟᱭ, ᱟᱸᱡᱚᱢ ᱠᱟᱜ ᱞᱮᱜᱮ ᱵᱚᱱ᱾ जरूर, भारतीय रेल का उपयोग हम लोग करते हैं और आज संयोग से फिर ये मौका मुझे मिला। साहिबगंज वालों के लिए क्या मैसेज होगा सर? अब साहिबगंज, जाहिर है, वहाँ बहुत सारी चीज़ें हैं जो वहाँ लोगों को बताएं तो ज़्यादा वहाँ के लोगों को अच्छा लगेगा। सर, वंदे भारत ट्रेन का बड़ा चर्चा हो रहा है सर। अभी देखिए, हम चाहेंगे कि जो इतने पुराने, 100 वर्षों से भी पुराना जनता की सेवा में भारतीय रेल की भूमिका है, उसमें कुछ बदलाव तो होनी चाहिए। ᱜᱟᱯᱟ ᱠᱟᱱᱟ ᱦᱩᱞ ᱢᱟᱦᱟ, ᱢᱮᱱᱫᱚ 30 ᱡᱩᱱ 1855 ᱠᱷᱚᱱ ᱡᱟᱦᱟᱸ ᱥᱟᱱᱛᱷᱟᱞ ᱯᱟᱨᱜᱟᱱᱟ ᱨᱮ ᱯᱩᱭᱞᱩ ᱫᱤᱥᱚᱢ ᱨᱮᱭᱟᱜ ᱦᱩᱞ ᱮᱛᱚᱦᱚᱵ ᱞᱮᱱᱟ ᱟᱨ ᱚᱱᱟ ᱦᱩᱞ ᱨᱮᱭᱟᱜ ᱥᱮᱸᱜᱮᱞ ᱛᱮᱜᱮ ᱱᱚᱣᱟ ᱯᱩᱨᱟᱹ ᱫᱤᱥᱚᱢ ᱯᱷᱩᱨᱜᱟᱹᱞ ᱟᱠᱟᱱᱟ᱾ ᱜᱟᱯᱟ ᱡᱟᱦᱟᱸ ᱦᱩᱞ ᱢᱟᱦᱟ ᱢᱮᱱᱟᱜ ᱟᱠᱟᱫᱟ, ᱱᱚᱣᱟ ᱦᱩᱞ ᱢᱟᱦᱟ ᱵᱟᱵᱚᱫ ᱛᱮ ᱥᱟᱦᱮᱵᱽᱜᱚᱸᱡᱽ ᱨᱮᱭᱟᱜ ᱵᱷᱚᱜᱽᱱᱟᱰᱤ ᱨᱮ ᱟᱹᱰᱤ ᱴᱷᱟᱶ ᱠᱷᱚᱱ ᱜᱮ ᱢᱟᱹᱱᱢᱤ ᱠᱚ ᱥᱮᱴᱮᱨᱚᱜᱼᱟ ᱟᱨ ᱥᱮᱴᱮᱨ ᱠᱟᱛᱮ ᱵᱤᱨ ᱵᱟᱱᱴᱟ ᱥᱤᱫᱩ ᱠᱟᱹᱱᱦᱩ, ᱪᱟᱸᱫᱽ ᱵᱷैᱨᱚᱵ, ᱯᱷᱩᱞᱳ ᱡᱷᱟᱱᱩ ᱱᱩᱠᱩ ᱥᱟᱱᱟᱢ ᱦᱩᱞᱜᱟᱹᱨᱤᱭᱟᱹ ᱧᱩᱢ ᱦᱟᱞᱟᱝ ᱠᱟᱛᱮ ᱵᱟᱦᱟ ᱢᱟᱞᱟ ᱠᱚ ᱟᱨᱟᱣ ᱠᱚᱣᱟ᱾ ᱥᱤᱨᱟᱹ ᱢᱚᱱᱛᱨᱤ ᱦᱮᱢᱚᱱᱛ ᱥᱚᱨᱮᱱ ᱜᱟᱯᱟ 12 ᱵᱟᱡᱟᱜ ᱚᱠᱛᱚ ᱵᱤᱨ ᱥᱟᱹᱦᱤᱫ ᱯᱟᱸᱪᱠᱟᱹᱴᱤᱭᱟᱹ ᱨᱮ ᱪᱟᱞᱟᱜ ᱟᱭ, ᱡᱟᱦᱟᱸ ᱨᱮ ᱩᱱᱤ ᱢᱟᱹᱱ ᱟᱸᱡᱽᱞᱮ ᱪᱟᱞ ᱟᱠᱚᱣᱟᱭ᱾ ᱤᱱᱟᱹ ᱛᱟᱭᱚᱢ 1 ᱵᱟᱡᱟᱜ ᱞᱮᱠᱟ ᱵᱷᱚᱜᱽᱱᱟᱰᱤ ᱛᱮ ᱥᱮᱴᱮᱨ ᱥᱮᱴᱮᱨᱚᱜᱼᱟᱭ, ᱡᱟᱦᱟᱸ ᱨᱮ ᱚᱸᱰᱮ ᱢᱮᱱᱟᱜ ᱟᱠᱟᱫ ᱥᱤᱫᱩ ᱠᱟᱹᱱᱦᱩ ᱛᱟᱹᱠᱤᱱᱟᱜ ᱢᱩᱴᱷᱟᱹᱱ ᱨᱮ ᱵᱟᱦᱟ ᱢᱟᱞᱟ ᱟᱨᱟᱣ ᱠᱟᱛᱮ ᱧᱩᱢ ᱦᱟᱞᱟᱝ ᱠᱤᱱᱟᱭ᱾ ᱥᱟᱶ ᱥᱟᱶᱛᱮ ᱥᱟᱹᱦᱤᱫ ᱨᱮᱱ ᱵᱚᱝᱥᱚᱡᱽ ᱥᱟᱞᱟᱜ ᱦᱚᱸ ᱧᱟᱯᱟᱢᱟᱭ ᱟᱨ ᱱᱚᱣᱟ ᱵᱟᱵᱚᱛ ᱛᱮ ᱟᱹᱰᱤ ᱜᱟᱱ ᱥᱚᱨᱠᱟᱨᱤ ᱯᱚᱨᱛᱚᱱ ᱨᱮᱭᱟᱜ ᱞᱟᱵᱷ ᱦᱚᱸᱭ ᱮᱢᱟ ᱠᱚᱣᱟᱭ᱾ ᱟᱹᱭᱩᱵ ᱵᱤᱨ 4 ᱵᱟᱡᱮ ᱚᱠᱛᱚ ᱦᱮᱢᱚᱱᱛ ᱥᱚᱨᱮᱱ ᱫᱷᱚᱨᱚᱢᱯᱩᱨ ᱟᱣᱟᱥ ᱛᱮᱭ ᱨᱩᱣᱟᱹᱲ ᱦᱤᱡᱩᱜᱼᱟ᱾ ᱥᱤᱨᱟᱹ ᱢᱚᱱᱛᱨᱤ ᱦᱮᱢᱚᱱᱛ ᱥᱚᱨᱮᱱ ᱧᱤᱫᱟᱹ 10 ᱵᱟᱡᱮ ᱚᱠᱛᱚ ᱵᱟᱨᱣᱟᱴᱟ ᱨᱮᱞᱣᱮ ᱥᱴᱮᱥᱚᱱ ᱠᱷᱚᱱ ᱵᱷᱟᱜᱚᱞᱯᱩᱨ ᱨᱟᱸᱪᱤ ᱵᱚᱱᱟᱧᱪᱚᱞ ᱮᱠᱥᱯᱨᱮᱥ ᱨᱮ ᱫᱮᱡᱚᱜᱼᱟᱭ ᱟᱨ ᱡᱟᱦᱟᱸ ᱛᱟᱭᱚᱢ ᱩᱱᱤ ᱨᱟᱸᱪᱤ ᱛᱮ ᱨᱩᱣᱟᱹᱲ ᱦᱤᱡᱩᱜᱼᱟᱭ᱾ ᱨᱟᱸᱪᱤ ᱠᱷᱚᱱᱟᱜ ᱥᱩᱨᱮᱱᱫᱨᱚ ᱥᱚᱨᱮᱱᱟᱜ ᱨᱤᱯᱳᱨᱴ, ᱴᱨᱟᱭᱤᱵᱽ ᱴᱤᱵᱷᱤ᱾